ᱟᱫᱚ ᱯᱟᱹᱨᱥᱤ ᱥᱤᱧᱥᱟᱹᱛ ᱫᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱ ᱱᱚᱣᱟ ᱠᱤᱱ ᱢᱮᱱ ᱞᱮᱫᱟ᱾ ᱱᱚᱣᱟ ᱠᱟᱛᱷᱟ ᱟᱞᱮ ᱵᱟᱵᱟ ᱛᱟᱠᱚ ᱠᱚ ᱞᱟᱹᱭ ᱟᱠᱟᱫᱟ, ᱡᱟᱦᱟᱸ ᱦᱤᱞᱳᱜ ᱵᱟᱹᱵᱩ ᱚᱞ ᱟᱨ ᱫᱷᱚᱨᱚᱢ ᱢᱤᱫ ᱰᱟᱦᱟᱨ ᱛᱮᱜᱮ ᱛᱟᱲᱟᱢᱟ, ᱤᱱᱟᱹ ᱦᱤᱞᱳᱜ ᱥᱤᱧᱚᱛ ᱫᱤᱥᱚᱢ ᱨᱮᱱ ᱥᱟᱱᱛᱟᱲ ᱦᱚᱯᱚᱱ ᱠᱚ ᱢᱤᱫᱚᱜᱼᱟ᱾ ᱟᱨ ᱱᱤᱛᱚᱜ ᱦᱟᱹᱵᱤᱡ ᱥᱟᱹᱨᱤ ᱜᱮ ᱤᱧ ᱦᱚᱸ ᱱᱚᱜᱼᱚᱭ ᱫᱤᱥᱚᱢ ᱤᱧ ᱫᱟᱬᱟᱱ ᱠᱟᱱᱟ, ᱧᱮᱞᱮᱫ ᱚᱞ ᱟᱨ ᱫᱷᱚᱨᱚᱢ ᱢᱤᱫ ᱰᱟᱦᱟᱨ ᱛᱮ ᱵᱟᱹᱠᱤᱱ ᱛᱟᱲᱟᱢ ᱞᱮᱫᱟ᱾ ᱛᱮᱦᱮᱧ ᱟᱵᱚ ᱱᱚᱣᱟ ᱴᱚᱴᱷᱟ ᱨᱮ ᱥᱟᱨᱱᱟ ᱫᱷᱚᱨᱚᱢ ᱨᱮᱭᱟᱜ ᱵᱚ ᱠᱟᱛᱷᱟᱭᱮᱫᱟ᱾ ᱵᱮᱝᱜᱚᱞ ᱪᱟᱞᱟᱜ ᱵᱤᱱ, ᱥᱟᱹᱨᱤ ᱫᱷᱚᱨᱚᱢ ᱠᱚ ᱢᱮᱱᱟ᱾ ᱵᱤᱦᱟᱨ ᱪᱟᱞᱟᱜ ᱵᱤᱱ, ᱵᱤᱫᱤ ᱫᱷᱚᱨᱚᱢ ᱠᱚ ᱢᱮᱱᱟ᱾ ᱟᱵᱚ ᱰᱩᱢᱠᱟ ᱪᱟᱞᱟᱜ ᱵᱤᱱ, ᱥᱟᱯᱷᱟ ᱫᱷᱚᱨᱚᱢ ᱠᱚ ᱢᱮᱱᱟ᱾ ᱟᱫᱚ ᱱᱚᱜᱼᱚᱭ ᱡᱮ ᱧᱩᱛᱩᱢ, ᱫᱷᱚᱨᱚᱢ ᱨᱮᱭᱟᱜ ᱧᱩᱛᱩᱢ ᱨᱮᱵᱚ ᱨᱮᱯᱮᱡ ᱟᱠᱟᱱᱟ, ᱱᱚᱣᱟ ᱨᱮᱯᱮᱡ ᱨᱟᱯᱟᱪᱟᱜ ᱛᱮᱜᱮ ᱟᱵᱚᱣᱟᱜ ᱚᱠᱛᱚ ᱵᱚ ᱠᱷᱮᱢᱟᱣᱮᱫᱟ᱾ ᱢᱮᱱᱠᱷᱟᱱ ᱛᱤᱥᱚᱜ ᱵᱚ ᱠᱟᱹᱢᱤᱭᱟ, ᱚᱱᱟ ᱫᱷᱚᱨᱚᱢ ᱫᱚ ᱥᱟᱹᱨᱤ ᱰᱟᱦᱟᱨ ᱛᱮᱵᱚ ᱤᱫᱤᱭᱟ, ᱚᱞ ᱪᱤᱠᱤ ᱫᱚ ᱥᱟᱹᱨᱤ ᱰᱟᱦᱟᱨ ᱛᱮᱵᱚᱱ ᱤᱫᱤᱭᱟ᱾ ᱚᱱᱟᱛᱮ ᱡᱟᱦᱟᱸ ᱨᱮᱜᱮ ᱤᱧᱤᱧ ᱪᱟᱞᱟᱜ, ᱟᱢ ᱫᱚ ᱡᱟᱦᱟᱱᱟᱜ ᱜᱮ ᱫᱷᱚᱨᱚᱢ ᱧᱩᱛᱩᱢ ᱢᱮ, ᱟᱹᱨᱤᱪᱟᱹᱞᱤ ᱛᱟᱢ ᱫᱚ ᱚᱱᱠᱟ ᱠᱟᱱ ᱜᱮᱭᱟ, ᱟᱢᱟᱜ ᱞᱮᱠ ᱱᱮᱢᱟᱪᱟᱨ ᱫᱚ ᱚᱱᱠᱟ ᱠᱟᱱ ᱜᱮᱭᱟ, ᱟᱢᱟᱜ ᱵᱚᱸᱜᱟ ᱵᱩᱨᱩ ᱫᱚ ᱚᱱᱠᱟᱱ ᱜᱮᱭᱟ, ᱟᱢᱟᱜ ᱵᱟᱯᱞᱟ ᱵᱤᱦᱟᱹ ᱪᱷᱩᱛ ᱪᱷᱟᱹᱴᱭᱟᱹᱨ ᱫᱚ ᱚᱱᱠᱟᱱ ᱜᱮᱭᱟ᱾ ᱚᱠᱟ ᱡᱮ 12 ᱥᱮᱨᱢᱟ ᱟᱪᱟᱨ ᱵᱤᱪᱟᱹᱨ ᱠᱟᱛᱮ ᱟᱵᱚᱨᱮᱱ ᱦᱟᱯᱲᱟᱢ ᱠᱚ ᱞᱩᱜᱩ ᱵᱩᱨᱩ ᱜᱷᱟᱱᱴᱟ ᱵᱟᱲᱮ ᱨᱮᱠᱚ ᱴᱷᱟᱹᱣᱠᱟᱹ ᱞᱮᱱ ᱛᱟᱦᱮᱸ ᱠᱟᱱᱟ᱾ ᱧᱩᱛᱩᱢ ᱵᱚᱫᱚᱞᱚᱜᱼᱟ, ᱢᱮᱱᱠᱷᱟᱱ ᱱᱚᱣᱟ ᱩᱭᱦᱟᱹᱨ ᱠᱟᱛᱮ ᱟᱢ ᱢᱟᱹᱱᱢᱤ ᱛᱟᱦᱮᱱ ᱢᱮ, ᱤᱧ ᱫᱚᱧ ᱥᱟᱱᱛᱟᱲ ᱦᱚᱯᱚᱱ ᱠᱟᱱᱟ᱾ ᱫᱷᱚᱨᱚᱢ ᱨᱮᱭᱟᱜ ᱧᱩᱛᱩᱢ ᱵᱚᱫᱚᱞ ᱫᱟᱲᱮᱭᱟᱜᱼᱟ, ᱡᱟᱹᱛᱤ ᱫᱚ ᱛᱤᱥ ᱦᱚᱸ ᱵᱟᱝ ᱵᱚᱫᱚᱞᱚᱜᱼᱟ᱾ ᱮᱴᱟᱜ ᱡᱟᱹᱛᱤ ᱨᱮ ᱦᱚᱯᱚᱱ ᱮᱨᱟ ᱡᱟᱶᱟᱭᱚᱜᱼᱟ ᱢᱤᱥᱨᱟ, ᱥᱟᱱᱛᱟᱲ ᱜᱮᱠᱚ ᱢᱮᱛᱟᱭᱟ᱾ ᱮᱴᱟᱜ ᱡᱟᱹᱛᱤ ᱵᱟᱹᱦᱩ ᱟᱹᱜᱩᱭᱟ, ᱥᱟᱱᱛᱟᱲ ᱜᱮᱠᱚ ᱢᱮᱛᱟᱭᱟ᱾ ᱡᱟᱹᱛᱤ ᱫᱚ ᱛᱤᱥ ᱦᱚᱸ ᱵᱟᱝ ᱵᱚᱫᱚᱞᱚᱜᱼᱟ᱾ ᱟᱢ ᱛᱮᱦᱮᱧ ᱵᱤᱫᱮᱥ ᱫᱟᱬᱟᱱ ᱪᱟᱞᱟᱜ ᱢᱮ, ᱥᱟᱱᱛᱟᱲ ᱜᱮᱠᱚ ᱢᱮᱛᱟᱢᱟ᱾ ᱚᱱᱟᱛᱤᱧ ᱢᱮᱱᱟ, ᱱᱚᱣᱟ ᱢᱚᱱᱮ ᱠᱟᱜ ᱢᱮ, ᱟᱵᱚ ᱫᱚ ᱦᱟᱸᱥ ᱦᱟᱸᱥᱞᱤ ᱪᱮᱬᱮ ᱵᱤᱞᱤ ᱠᱷᱚᱱ ᱡᱚᱱᱚᱢ ᱟᱠᱟᱱ ᱯᱤᱞᱪᱩ ᱜᱟᱬᱟ᱾ ᱟᱵᱚᱨᱮᱱ ᱦᱟᱯᱲᱟᱢ ᱠᱚ ᱦᱤᱦᱤᱲᱤ ᱯᱤᱯᱤᱲᱤ ᱦᱟᱨᱟ ᱛᱟᱠ ᱠᱷᱚᱡ ᱠᱟᱵᱟᱱ ᱥᱟᱥᱟᱝ ᱨᱮᱱ ᱵᱮᱲᱟ, ᱡᱷᱟᱹᱨᱠᱤ ᱫᱤᱥᱚᱢ, ᱟᱭᱨᱮ ᱫᱤᱥᱚᱢ, ᱜᱟᱸᱰᱮ ᱫᱤᱥᱚᱢ, ᱪᱟᱹᱭ ᱫᱤᱥᱚᱢ, ᱮᱭᱟᱭ ᱱᱟᱹᱭ ᱫᱤᱥᱚᱢ ᱡᱟᱢᱯᱟ ᱞᱮᱠᱟᱛᱮ ᱞᱩᱜᱩ ᱵᱩᱨᱩ ᱜᱷᱟᱱᱴᱟ ᱵᱟᱲᱮ ᱨᱮ ᱥᱤᱛᱟᱹ ᱱᱟᱞᱟ ᱜᱟᱰᱟ ᱫᱷᱟᱨᱮ ᱦᱟᱯᱲᱟᱢ ᱠᱚ ᱫᱤᱥᱚᱢ ᱞᱮᱱ ᱛᱟᱦᱮᱸ ᱠᱟᱱᱟ᱾ ᱚᱱᱟ ᱥᱤᱛᱟᱹ ᱱᱟᱞᱟ ᱜᱟᱰᱟ ᱫᱷᱟᱨᱮ ᱠᱷᱚᱱ ᱛᱮᱦᱮᱧ ᱟᱵᱚᱨᱮᱱ ᱦᱟᱯᱲᱟᱢ ᱠᱚ ᱥᱤᱧ ᱫᱤᱥᱚᱢ, ᱥᱤᱞᱤ ᱫᱤᱥᱚᱢ, ᱥᱤᱠᱟᱹᱨ ᱫᱤᱥᱚᱢ, ᱯᱟᱠᱚᱲ ᱫᱤᱥᱚᱢ, ᱛᱩᱝ ᱫᱤᱥᱚᱢ, ᱱᱟᱢᱟᱞ ᱫᱤᱥᱚᱢ, ᱠᱤᱡᱷᱤᱨ ᱫᱤᱥᱚᱢ, ᱡᱮᱜᱮᱛ ᱨᱮ ᱥᱟᱱᱟᱢ ᱡᱟᱭᱜᱟ ᱵᱚᱱ ᱪᱷᱟᱲᱟᱣ ᱟᱠᱟᱫᱟ᱾